ᱤᱧ ᱠᱤᱪᱷᱩ ᱠᱷᱟᱴᱚ ᱢᱟᱪᱷᱟᱛᱮ ᱢᱟᱹᱡᱷᱤ ᱨᱟᱢᱫᱟᱥ ᱴᱩᱰᱩ ᱨᱟᱹᱥᱠᱟᱹ ᱛᱤᱠᱤᱱ ᱤᱫᱤ ᱠᱟᱛᱮ ᱠᱟᱹᱴᱤᱡ ᱠᱷᱟᱴᱚ ᱢᱟᱪᱷᱟᱛᱮᱧ ᱞᱟᱹᱭ ᱥᱚᱫᱚᱨ ᱟᱵᱚᱱᱟ᱾ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱡᱟᱦᱟᱸ ᱱᱤᱛᱚᱝ ᱡᱟᱢᱯᱟᱲᱟ ᱵᱚᱱ ᱢᱮᱱᱟ, ᱥᱮᱫᱟᱭ ᱫᱚ ᱥᱤᱝᱵᱷᱩᱢ, ᱱᱤᱛᱚᱝ ᱱᱟᱦᱟᱜ ᱯᱩᱨᱵᱤ ᱥᱤᱝᱵᱷᱩᱢ, ᱠᱟᱹᱲᱣᱟᱹ ᱠᱟᱴᱟ ᱟᱛᱳ ᱨᱮᱠᱤᱱ ᱡᱟᱱᱟᱢ ᱞᱮᱱᱟ᱾ 2 ᱚᱠᱴᱳᱵᱚᱨ 1854 ᱥᱟᱞ ᱨᱮ᱾ ᱩᱱᱠᱤᱱ ᱨᱮᱱ ᱵᱟᱵᱟ ᱧᱩᱛᱩᱢ ᱫᱚ ᱥᱤᱛᱟᱨᱟᱢ ᱴᱩᱰᱩ ᱟᱨ ᱟᱭᱳ ᱛᱤᱠᱤᱱ ᱫᱚ ᱢᱟᱱᱮ ᱢᱚᱧᱡᱩ ᱫᱮᱵᱤ᱾ ᱩᱱᱠᱩ ᱫᱚ ᱢᱚᱬᱮ ᱵᱚᱭᱦᱟ ᱠᱚ ᱛᱟᱦᱮᱸ ᱠᱟᱱᱟ᱾ ᱚᱱᱟ ᱵᱷᱤᱛᱤᱨ ᱨᱮ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱡᱚᱛᱚ ᱠᱷᱚᱱ ᱥᱮᱬᱟᱭᱤᱡ ᱠᱟᱱᱟ᱾ ᱟᱫᱚ ᱥᱟᱱᱛᱟᱲ ᱥᱟᱶᱛᱟ ᱨᱮ ᱱᱚᱝᱠᱟ ᱞᱟᱹᱭ ᱪᱟᱞ ᱵᱟᱝ ᱠᱟᱛᱮ, ᱠᱟᱹᱦᱱᱤ ᱞᱮᱠᱟᱛᱮ, ᱠᱟᱛᱷᱟ ᱞᱮᱠᱟᱛᱮ ᱱᱚᱝᱠᱟ ᱠᱟᱛᱷᱟ, ᱱᱚᱝᱠᱟᱱ ᱠᱟᱛᱷᱟ ᱠᱚ ᱢᱟᱱᱮ ᱟᱵᱚᱣᱟᱜ ᱞᱩᱛᱩᱨ ᱨᱮ ᱛᱟᱠᱮᱨᱚᱜ ᱠᱟᱱᱟ, ᱡᱮᱢᱚᱱ ᱟᱵᱚ ᱵᱚᱱ ᱵᱟᱲᱟᱭ ᱧᱟᱢᱮᱫᱟ᱾ ᱥᱤᱸᱜᱟᱹ ᱰᱩᱵᱟᱹ, ᱥᱤᱸᱜᱟᱹ ᱰᱩᱵᱟᱹ ᱢᱟᱱᱮ ᱜᱟᱰᱟ ᱫᱷᱟᱨᱮ ᱨᱮ ᱢᱤᱫᱴᱤᱡ ᱵᱟᱜᱟᱱ ᱛᱟᱦᱮᱸ ᱠᱟᱱᱟ᱾ ᱚᱱᱟ ᱵᱟᱜᱟᱱ ᱫᱚ ᱯᱨᱟᱭ 40 ᱵᱤᱜᱷᱟᱹ ᱜᱟᱱ ᱦᱩᱭᱩᱜᱼᱟ᱾ ᱟᱫᱚ ᱚᱱᱟ ᱜᱟᱰᱟ ᱫᱷᱟᱨᱮ ᱨᱮᱜᱮ ᱚᱱᱟ ᱵᱟᱜᱟᱱ ᱫᱚ ᱪᱮᱫ ᱞᱮᱠᱟ, ᱢᱟᱱᱮ ᱫᱟᱨᱮ ᱱᱟᱹᱲᱤ ᱛᱮ, ᱡᱚ ᱵᱟᱦᱟ ᱛᱮ, ᱥᱟᱱᱟᱢᱟᱜ ᱛᱮ ᱟᱹᱰᱤ ᱱᱟᱯᱟᱭ ᱧᱮᱞ ᱡᱚᱝ ᱚᱱᱠᱟᱱᱟᱜ ᱡᱟᱭᱜᱟ ᱨᱮ ᱩᱱᱠᱤᱱ ᱟᱹᱠᱤᱱ ᱠᱤᱱ ᱠᱷᱚᱸᱫᱽᱨᱚᱸᱫ ᱛᱟᱦᱮᱸᱫ, ᱠᱤᱱ ᱛᱩᱢᱟᱹᱞ ᱛᱟᱦᱮᱸᱫ ᱠᱤᱱ ᱥᱟᱶᱛᱟ ᱨᱮᱭᱟᱜ ᱪᱮᱫ ᱠᱚ ᱟᱱᱟᱴ ᱦᱤᱡᱩᱜ ᱠᱟᱱᱟ, ᱱᱚᱣᱟ ᱠᱚ ᱪᱮᱫ ᱞᱮᱠᱟᱨᱮ ᱟᱵᱚ ᱵᱚᱱ ᱥᱚᱢᱟᱫᱷᱟᱱᱟ, ᱚᱱᱟ ᱠᱚ ᱤᱫᱤ ᱠᱟᱛᱮ ᱩᱱᱠᱤᱱ ᱟᱹᱰᱤ ᱠᱤᱱ ᱪᱷᱩᱴᱟᱹᱜ ᱛᱟᱦᱮᱸᱫ᱾ ᱟᱫᱚ ᱢᱤᱫ ᱫᱤᱱ ᱦᱤᱞᱳᱜ ᱫᱚ ᱚᱱᱠᱟᱭᱮᱱᱟ, ᱠᱩᱠᱩ ᱠᱤᱱ ᱧᱟᱢ ᱠᱮᱫᱮᱭᱟ, ᱠᱩᱠᱩ ᱠᱮᱫᱟ ᱠᱤᱱ᱾ ᱟᱫᱚ ᱠᱩᱠᱢᱩ ᱠᱮᱫ ᱠᱷᱟᱱ, ᱮᱱᱠᱷᱟᱱ ᱚᱸᱰᱮ ᱚᱱᱟ ᱠᱤᱱ ᱧᱮᱞ ᱧᱟᱢ ᱠᱮᱫᱟ, ᱢᱟᱱᱮ ᱢᱟᱨᱟᱝ ᱵᱩᱨᱩ, ᱡᱟᱦᱮᱨ ᱟᱭᱳ, ᱢᱮᱱᱟ ᱠᱤᱱ, "ᱟᱢ ᱫᱚ ᱱᱚᱝᱠᱟ ᱟᱹᱞᱤᱧ ᱫᱮᱵᱟ ᱥᱮᱵᱟ ᱟᱹᱞᱤᱧ ᱢᱮ, ᱟᱹᱛᱩ ᱟᱹᱛᱩ ᱟᱢ ᱫᱚ ᱯᱨᱚᱪᱟᱨ ᱢᱮ, ᱟᱢ ᱫᱚ ᱟᱞᱮ ᱥᱮᱵᱟ ᱞᱮᱢᱮ, ᱮᱱᱠᱷᱟᱱ ᱜᱮ ᱢᱟᱱᱮ ᱟᱢᱟᱜ ᱫᱚ ᱡᱚᱛᱚᱣᱟᱜ ᱛᱟᱢ ᱤᱭᱟᱹᱜᱼᱟ, ᱪᱮᱫ ᱠᱚ ᱢᱮᱱᱟ, ᱱᱚᱰᱮ ᱡᱚᱛᱚᱣᱟᱜ ᱮᱢ ᱯᱩᱨᱟᱹᱣᱟ, ᱟᱢᱟᱜ ᱡᱟᱦᱟᱸ ᱩᱭᱦᱟᱹᱨ, ᱚᱱᱟ ᱠᱚ ᱤᱭᱟᱹ ᱦᱩᱭᱩᱜᱼᱟ᱾" ᱟᱫᱚ ᱚᱱᱠᱟᱛᱮ ᱩᱱᱠᱤᱱ ᱫᱚ ᱚᱸᱰᱮ 12 ᱥᱮᱨᱢᱟ ᱜᱟᱱ ᱚᱸᱰᱮ ᱠᱤᱱ ᱪᱷᱩᱴᱟᱹᱣ ᱮᱱᱟ᱾ ᱤᱱᱟᱹ ᱛᱟᱭᱚᱢ ᱟᱨᱦᱚᱸ ᱯᱩᱨᱩᱞᱤᱭᱟᱹ ᱰᱤᱥᱴᱨᱤᱠᱴ ᱨᱮᱭᱟᱜ ᱟᱡᱚᱫᱤᱭᱟᱹ ᱵᱩᱨᱩ ᱨᱮ ᱚᱸᱰᱮ ᱠᱤᱱ ᱪᱟᱞᱟᱣ ᱮᱱᱟ᱾ ᱚᱸᱰᱮ 4 ᱥᱮᱨᱢᱟ ᱜᱟᱱ ᱚᱸᱰᱮ ᱦᱚᱸᱠᱤᱱ ᱛᱚᱯᱚᱥᱭᱟ ᱠᱮᱫᱼᱟ᱾ ᱚᱸᱰᱮ ᱨᱮᱱ ᱦᱟᱲᱟᱢ ᱦᱚᱲ ᱠᱚ ᱠᱚᱴᱷᱮᱱ ᱱᱚᱣᱟ ᱠᱚᱠᱤᱱ ᱛᱩᱢᱟᱹᱞ ᱵᱟᱲᱟ ᱠᱮᱫᱼᱟ᱾ ᱚᱱᱠᱟ ᱚᱱᱠᱟᱛᱮ ᱩᱱᱠᱤᱱ ᱫᱚ ᱱᱚᱜᱼᱚᱭ ᱡᱮ ᱩᱱᱠᱤᱱᱟᱜ ᱡᱟᱦᱟᱸ ᱯᱩᱛᱷᱤ, ᱚᱱᱟ ᱯᱩᱛᱷᱤ ᱪᱮᱫ ᱞᱮᱠᱟ ᱨᱮᱠᱤᱱ ᱵᱮᱱᱟᱣ ᱠᱮᱫᱼᱟ, ᱱᱚᱣᱟ ᱨᱮᱭᱟᱜ ᱩᱭᱦᱟᱹᱨ ᱛᱟᱹᱠᱤᱱ ᱫᱚ ᱢᱟᱱᱮ ᱱᱚᱝᱠᱟᱛᱮ ᱦᱮᱡ ᱮᱱᱟ᱾ ᱤᱱᱟᱹ ᱚᱠᱛᱚ ᱨᱮ ᱱᱚᱰᱮ ᱵᱨᱤᱴᱤᱥ ᱠᱚ ᱛᱟᱦᱮᱸ ᱠᱟᱱᱟ, ᱵᱨᱤᱴᱤᱥ ᱨᱟᱡᱽ ᱟᱨ ᱱᱚᱛᱮ ᱡᱚᱢᱤᱫᱟᱨ ᱡᱳᱛᱫᱟᱨ ᱠᱚ, ᱢᱟᱱᱮ ᱚᱠᱟ ᱥᱮᱫ ᱛᱮ ᱟᱢᱟᱜ ᱥᱟᱶᱛᱟ ᱛᱮ ᱟᱢᱟᱜ ᱫᱷᱚᱨᱚᱢᱮᱢ ᱵᱟᱧᱪᱟᱣᱟ, ᱱᱚᱛᱮ ᱱᱟᱦᱟᱪᱟᱨ, ᱱᱚᱛᱮ ᱡᱚᱛᱚᱣᱟᱜ ᱛᱮ ᱟᱢ ᱠᱚᱪᱞᱚᱱᱮᱫ ᱢᱮᱭᱟ, ᱮᱱᱠᱷᱟᱱ ᱪᱮᱫ ᱞᱮᱠᱟᱨᱮᱢ ᱵᱟᱧᱪᱟᱜᱼᱟ? ᱚᱱᱟ ᱞᱟᱹᱜᱤᱫ ᱛᱮᱜᱮ ᱩᱱᱤ ᱫᱚ ᱚᱱᱟ ᱫᱷᱚᱨᱚᱢ ᱯᱩᱛᱷᱤ, ᱚᱱᱟ ᱫᱷᱚᱨᱚᱢ ᱯᱩᱛᱷᱤ ᱫᱚ 1894 ᱥᱟᱞ ᱨᱮ ᱚᱱᱟ ᱫᱷᱚᱨᱚᱢ ᱯᱩᱛᱷᱤ ᱠᱷᱮᱨᱣᱟᱞ ᱵᱚᱝᱥᱚ ᱫᱷᱚᱨᱚᱢ ᱯᱩᱛᱷᱤ ᱢᱮᱱᱛᱮ ᱜᱮ ᱧᱩᱛᱩᱢ ᱫᱷᱟᱨᱟ ᱠᱮᱫᱼᱟ᱾ ᱟᱫᱚ ᱱᱚᱣᱟ ᱨᱮᱦᱚᱸ ᱟᱹᱰᱤᱜᱟᱱ ᱢᱟᱱᱮ ᱛᱚᱨᱠᱚ ᱵᱤᱛᱚᱨᱠᱚ ᱛᱟᱦᱮᱸ ᱠᱟᱱᱟ᱾ ᱚᱱᱟ ᱨᱮᱠᱚ ᱢᱮᱱᱮᱫ ᱛᱟᱦᱮᱸᱫ, ᱟᱡ ᱫᱚ ᱩᱭᱦᱟᱹᱨᱮᱫ ᱛᱟᱦᱮᱸᱫ ᱥᱟᱶᱛᱟᱞ ᱮ ᱚᱞᱟ᱾ ᱥᱟᱶᱛᱟᱞ ᱚᱞ, ᱩᱱᱠᱩ ᱠᱚ ᱟᱹᱰᱤᱜᱟᱱ ᱚᱱᱠᱟᱱ ᱦᱚᱲ ᱠᱚᱠᱚ ᱢᱮᱱᱮᱫᱼᱟ ᱥᱟᱶᱛᱟᱞ ᱫᱚ ᱵᱟᱝᱟ᱾ ᱚᱱᱠᱟ ᱠᱟᱛᱮ ᱡᱟᱠ ᱩᱱᱠᱤᱱ ᱫᱚ ᱵᱟᱹᱠᱤᱱ ᱛᱚᱨᱠᱚ ᱵᱤᱛᱚᱨᱠᱚ ᱨᱮ ᱵᱟᱹᱠᱤᱱ ᱪᱟᱞᱟᱣ ᱞᱮᱱᱟ᱾ ᱮᱱᱠᱷᱟᱱ ᱫᱚ ᱩᱱᱠᱤᱱ ᱫᱚ ᱚᱱᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱢᱮᱱᱛᱮ ᱠᱤᱱ ᱧᱩᱛᱩᱢ ᱠᱤᱱ ᱚᱞ ᱠᱮᱫᱟ᱾ 1894 ᱨᱮ ᱯᱷᱟᱨᱥᱴ ᱮᱰᱤᱥᱚᱱ ᱡᱟᱦᱟᱸ ᱵᱮᱫᱟᱱᱛᱟ ᱯᱨᱮᱥ ᱠᱳᱞᱠᱟᱛᱟ ᱨᱮ ᱱᱚᱣᱟ ᱫᱚᱠᱤᱱ ᱪᱷᱟᱯᱟ ᱞᱮᱫᱟ᱾ ᱚᱱᱟ ᱡᱚᱢᱟᱱᱟ ᱨᱮ 250 ᱜᱟᱱ ᱴᱟᱠᱟ ᱠᱷᱚᱨᱪᱟ ᱞᱮᱱᱟ᱾ ᱮᱱᱠᱷᱟᱱ ᱚᱱᱟ ᱴᱟᱠᱟ ᱧᱟᱢ ᱦᱚᱸ ᱟᱹᱰᱤ ᱢᱩᱥᱠᱤᱞ ᱚᱵᱚᱥᱛᱷᱟ ᱨᱮᱠᱤᱱ ᱛᱟᱦᱮᱸ ᱠᱟᱱᱟ᱾ ᱟᱫᱚ ᱡᱟᱭᱦᱳᱠ, ᱚᱱᱟᱨᱮ ᱩᱱᱠᱤᱱᱟᱜ ᱞᱟᱹᱭ ᱫᱚ ᱱᱚᱜᱼᱚᱭ ᱡᱮ ᱟᱵᱚ ᱥᱟᱶᱛᱟ ᱨᱮ ᱡᱟᱦᱟᱸ ᱫᱩᱞᱟᱹᱲᱤᱭᱟᱹ ᱠᱚ ᱥᱮ ᱥᱟᱶᱛᱟ ᱟᱹᱭᱩᱨ ᱠᱚ ᱦᱩᱭ ᱫᱟᱲᱮᱭᱟᱜᱼᱟ, ᱱᱚᱣᱟ ᱯᱩᱛᱷᱤ ᱫᱚ ᱥᱟᱱᱟᱢ ᱠᱚᱫᱚ ᱵᱟᱯᱮ ᱧᱟᱢᱟ ᱟᱨ ᱵᱟᱯᱮ ᱧᱟᱢ ᱟᱠᱟᱫᱼᱟ, ᱱᱚᱣᱟ ᱨᱮᱫᱚ ᱤᱠᱟᱹᱧ ᱠᱷᱚᱡᱚᱜ ᱠᱟᱱᱟ᱾ ᱟᱨ ᱡᱟᱦᱟᱸ ᱜᱮ ᱱᱚᱣᱟ ᱨᱮ ᱤᱧᱤᱧ ᱜᱟᱞᱟᱝ ᱟᱠᱟᱫ, ᱡᱟᱦᱟᱸᱧ ᱛᱩᱢᱟᱹᱞ ᱟᱠᱟᱫᱼᱟ, ᱦᱩᱭ ᱫᱟᱲᱮᱭᱟᱜᱼᱟ ᱵᱷᱩᱞ ᱠᱚ ᱛᱟᱦᱮᱱᱟ, ᱱᱚᱣᱟ ᱠᱚ ᱯᱮ ᱥᱩᱫᱷᱟᱹᱨ ᱫᱟᱲᱮᱭᱟᱜᱼᱟ᱾ ᱚᱱᱟ ᱠᱚ ᱩᱱᱠᱤᱱ ᱫᱚᱠᱤᱱ ᱞᱟᱹᱭ ᱦᱚᱴᱚ ᱟᱠᱟᱫᱼᱟ᱾ ᱠᱟᱛᱷᱟ ᱫᱚ ᱱᱚᱣᱟ ᱠᱟᱱᱟ, ᱩᱱᱠᱩᱣᱟᱜ ᱩᱭᱦᱟᱹᱨ ᱪᱮᱫ ᱞᱮᱠᱟᱨᱮ ᱫᱷᱚᱨᱚᱢᱮᱢ ᱵᱟᱧᱪᱟᱣᱟ, ᱪᱮᱫ ᱞᱮᱠᱟᱨᱮ ᱥᱟᱶᱛᱟᱢ ᱵᱟᱧᱪᱟᱣᱟ, ᱮᱱᱠᱷᱟᱱ ᱫᱚ ᱚᱱᱟ ᱞᱟᱹᱜᱤᱫ ᱛᱮ, ᱱᱚᱣᱟ ᱠᱷᱚᱱ ᱵᱟᱧᱪᱟᱣ ᱞᱟᱹᱜᱤᱫ ᱛᱮ ᱱᱚᱛᱮ ᱤᱝᱨᱮᱡᱽ ᱠᱚ ᱟᱨ ᱱᱚᱛᱮ ᱫᱚ ᱢᱟᱱᱮ ᱢᱚᱦᱟᱡᱚᱱ ᱡᱳᱛᱫᱟᱨ ᱠᱚ᱾ ᱮᱱᱠᱷᱟᱱ ᱱᱚᱣᱟ ᱠᱷᱚᱱ ᱵᱟᱧᱪᱟᱣ ᱞᱟᱹᱜᱤᱫ ᱛᱮ ᱟᱵᱚᱨᱮᱱ ᱦᱚᱲ ᱠᱚ ᱦᱟᱱᱛᱮ ᱠᱚ ᱤᱫᱤ ᱠᱚᱣᱟ, ᱠᱟᱹᱡ ᱠᱟᱹᱡ ᱛᱮ ᱟᱵᱚ ᱠᱚᱢᱚᱜ ᱥᱮᱫ ᱵᱚᱱ ᱪᱟᱞᱟᱜᱼᱟ᱾ ᱚᱱᱟ ᱞᱟᱹᱜᱤᱫ ᱛᱮ ᱫᱷᱚᱨᱚᱢ ᱠᱷᱚᱱ ᱠᱚ ᱱᱟᱛᱮ ᱥᱟᱦᱟᱜ, ᱟᱞᱚ ᱠᱚ ᱥᱟᱦᱟᱜ ᱢᱟ, ᱱᱚᱛᱮ ᱠᱚ ᱦᱤᱡᱩᱜ ᱢᱟ᱾ ᱥᱟᱶᱛᱟ ᱨᱮᱭᱟᱜ ᱟᱹᱨᱤᱪᱟᱹᱞᱤ ᱨᱟᱭᱨᱤᱛ, ᱩᱱᱤ ᱫᱚ ᱡᱟᱱᱟᱢ ᱠᱷᱚᱱ ᱜᱩᱡᱩᱜ ᱫᱷᱟᱹᱵᱤᱡ, ᱡᱚᱱᱢᱚ, ᱢᱚᱨᱱᱟ ᱜᱷᱚᱨᱱᱟ, ᱵᱟᱯᱞᱟ ᱵᱤᱦᱟᱹ, ᱵᱷᱟᱸᱰᱟᱱ, ᱡᱚᱛᱚᱣᱟᱜ ᱜᱮ ᱩᱱᱤ ᱫᱚ ᱟᱡᱟᱜ ᱱᱚᱣᱟ ᱯᱩᱛᱷᱤ ᱨᱮ ᱡᱚᱛᱚᱭ ᱞᱟᱹᱭ ᱦᱚᱴᱚ ᱟᱠᱟᱫᱼᱟ᱾ ᱟᱫᱚ ᱩᱱᱠᱤᱱ ᱫᱚ ᱚᱱᱮ ᱡᱮ ᱠᱤᱱ ᱤᱭᱟᱹ ᱠᱮᱜᱼᱟ, ᱱᱩᱠᱤᱱ ᱪᱮᱫ ᱞᱮᱠᱟᱨᱮ ᱱᱚᱣᱟ ᱯᱩᱛᱷᱤ ᱠᱚ ᱵᱮᱱᱟᱣ ᱮᱱᱟ ᱥᱮ ᱚᱞ ᱮᱱᱟ, ᱚᱱᱟ ᱯᱩᱭᱥᱟᱹ ᱫᱚ ᱱᱩᱠᱤᱱ ᱫᱚ ᱵᱚᱝᱠᱤᱢ ᱪᱚᱱᱫᱨᱚ ᱪᱚᱠᱨᱚᱵᱚᱨᱛᱤ, ᱱᱚᱰᱮ ᱨᱟᱡᱟ ᱠᱚ ᱜᱷᱟᱴᱥᱤᱞᱟᱹ ᱨᱤᱱᱤᱡ ᱢᱮᱱᱮᱡᱟᱨ, ᱮᱱᱠᱷᱟᱱ ᱩᱱᱤ ᱢᱤᱫ ᱫᱤᱱ ᱩᱱᱤ ᱤᱫᱤ ᱠᱮᱫᱮᱭᱟᱭ, ᱚᱸᱰᱮ ᱧᱟᱯᱟᱢ ᱮᱱᱠᱷᱟᱱ ᱥᱩᱱᱤᱛᱤ ᱪᱚᱴᱴᱳᱨᱟᱡᱽ ᱡᱟᱦᱟᱸᱭ ᱢᱟᱱᱮ ᱚᱸᱰᱮᱱᱤᱡ ᱩᱱᱤ ᱜᱚᱢᱠᱮ ᱦᱚᱲ, ᱩᱱᱤ ᱥᱟᱞᱟᱜ ᱮ ᱧᱟᱯᱟᱢ ᱠᱮᱫᱮᱭᱟ᱾ ᱟᱫᱚ ᱚᱱᱮ ᱚᱱᱠᱟᱛᱮ ᱠᱟᱛᱷᱟ ᱫᱚ ᱢᱟᱱᱮ ᱥᱩᱱᱤᱛᱤ ᱪᱚᱴᱴᱚᱨᱮ ᱧᱮᱞ ᱠᱮᱜᱼᱟ, ᱱᱚᱣᱟ ᱢᱟ ᱟᱹᱰᱤ ᱤᱭᱟᱹ ᱜᱮ, ᱢᱟᱱᱮ ᱟᱹᱰᱤ ᱱᱟᱯᱟᱭ ᱠᱟᱛᱷᱟ ᱠᱟᱱᱟ᱾ ᱟᱫᱚ ᱮᱛᱚᱦᱚᱵ ᱨᱮᱫᱚ ᱟᱵᱚᱣᱟᱜ ᱚᱱᱟ ᱞᱤᱯᱤ ᱛᱟᱦᱮᱸ ᱠᱟᱱᱟ, ᱠᱷᱟᱹᱞᱤ ᱯᱟᱹᱨᱥᱤ ᱢᱟ ᱛᱟᱦᱮᱸ ᱠᱟᱱᱟ᱾ ᱟᱫᱚ ᱞᱤᱯᱤ ᱫᱚ ᱚᱱᱮ ᱵᱟᱝᱞᱟ ᱦᱚᱨᱚᱯ ᱛᱮᱜᱮ᱾ ᱮᱱᱠᱷᱟᱱ ᱩᱱᱠᱩ ᱫᱚ ᱛᱟᱭᱚᱢ ᱛᱮ ᱱᱩᱭ ᱥᱩᱦᱤᱛ ᱵᱷᱳᱣᱢᱤᱠ ᱮᱢᱟᱱ ᱠᱚ ᱱᱩᱠᱩ ᱟᱵᱚ ᱥᱟᱨᱚᱫᱟ ᱯᱨᱚᱥᱟᱫᱽ ᱠᱤᱥᱠᱩ, ᱢᱟᱱᱮ ᱩᱱᱠᱤᱱ ᱟᱨ ᱢᱟᱱᱮ ᱥᱩᱠᱩᱢᱟᱨ ᱥᱤᱠᱫᱟᱨ ᱩᱱᱠᱤᱱ ᱵᱟᱝᱞᱟ ᱛᱮᱠᱤᱱ ᱚᱱᱩᱵᱟᱫ ᱠᱮᱫᱟ᱾ ᱟᱫᱚ ᱮᱛᱚᱦᱚᱵ ᱨᱮᱭᱟᱜ ᱡᱟᱦᱟᱸ ᱩᱪᱷᱟᱹᱱ ᱞᱮᱱᱟ, ᱚᱱᱟ ᱨᱮᱫᱚ 68ᱴᱤ ᱢᱟᱱᱮ ᱯᱮᱡᱽ ᱜᱮ ᱛᱟᱦᱮᱸ ᱠᱟᱱᱟ᱾ ᱟᱫᱚ ᱵᱟᱹᱭ ᱵᱟᱹᱭ ᱛᱮ ᱚᱱᱟ ᱠᱚ ᱦᱟᱨᱟ ᱵᱩᱨᱩ ᱠᱮᱫ ᱛᱮ ᱱᱤᱛᱚᱜ ᱫᱚ ᱯᱨᱟᱭ 268 ᱜᱟᱱ ᱞᱮᱠᱟ ᱯᱮᱡᱽ ᱦᱩᱭ ᱟᱠᱟᱱᱟ ᱛᱟᱦᱮᱸᱫ᱾ ᱟᱫᱚ ᱩᱱᱠᱤᱱᱟᱜ ᱩᱭᱦᱟᱹᱨ ᱫᱚ ᱟᱵᱚ ᱠᱚ ᱪᱮᱫ ᱞᱮᱠᱟᱨᱮ ᱟᱵᱚ ᱱᱚᱝᱠᱟ ᱛᱮᱵᱚᱱ ᱪᱟᱵᱟᱜ ᱠᱟᱱᱟ, ᱚᱱᱟ ᱠᱚ ᱵᱟᱧᱪᱟᱣ ᱞᱟᱹᱜᱤᱫ ᱛᱮ ᱡᱟᱹᱥᱛᱤ ᱠᱟᱛᱮ ᱫᱚ ᱩᱱᱤ ᱫᱚ ᱫᱷᱚᱨᱚᱢ, ᱥᱟᱶᱦᱮᱫ, ᱞᱟᱠᱪᱟᱨ, ᱥᱟᱶᱛᱟ ᱨᱮᱭᱟᱜ ᱨᱟᱭᱨᱤᱛ ᱪᱮᱫ ᱞᱮᱠᱟᱨᱮ ᱦᱟᱨᱟ ᱵᱩᱨᱩᱭᱟᱵᱚ, ᱵᱟᱧᱪᱟᱣ ᱫᱚᱦᱚᱭᱟᱵᱚ, ᱱᱚᱣᱟ ᱠᱚᱜᱮ ᱟᱹᱰᱤᱜᱟᱱ ᱩᱭᱦᱟᱹᱨ ᱛᱟᱹᱠᱤᱱ᱾ ᱟᱫᱚ ᱱᱚᱝᱠᱟᱱ ᱢᱚᱦᱟᱯᱩᱨᱩᱥ ᱠᱚ ᱟᱵᱚ ᱛᱟᱞᱟ ᱨᱮᱠᱚ ᱛᱟᱦᱮᱸ ᱠᱟᱱᱟ ᱟᱨ ᱩᱱᱠᱩ ᱜᱮ ᱟᱵᱚ ᱦᱚᱨ ᱰᱟᱦᱟᱨ ᱠᱚ ᱩᱫᱩᱜ ᱟᱠᱟᱫ ᱵᱚᱱᱟ᱾ ᱱᱚᱜᱼᱚ ᱱᱚᱝᱠᱟ ᱡᱮᱢᱚᱱ ᱟᱵᱚ ᱦᱚᱸ ᱩᱱᱠᱩᱣᱟᱜ ᱦᱚᱨ ᱰᱟᱦᱟᱨ ᱯᱟᱸᱡᱟ ᱨᱮᱭᱟᱜ ᱤᱧᱤᱧ ᱟᱨᱫᱟᱥᱮᱜᱼᱟ᱾ ᱛᱤᱱᱟᱹᱜ ᱚᱠᱚᱭ ᱵᱚᱱ ᱯᱟᱹᱛᱭᱟᱹᱣᱟᱜᱼᱟ, ᱢᱟᱱᱟᱣ ᱵᱚᱱ ᱵᱟᱵᱚᱱ ᱢᱟᱱᱟᱣᱟ, ᱱᱚᱣᱟ ᱫᱚ ᱟᱹᱰᱤ ᱡᱷᱟᱹᱞ ᱨᱮᱭᱟᱜ ᱠᱟᱛᱷᱟ ᱠᱟᱱᱟ᱾ ᱛᱚ ᱱᱚᱜᱼᱚ ᱱᱚᱝᱠᱟ ᱤᱧᱟᱹᱜ ᱢᱮᱱ ᱫᱚ ᱱᱩᱭ ᱢᱚᱦᱟᱯᱩᱨᱩᱥ ᱱᱚᱜᱼᱚ ᱱᱚᱝᱠᱟ 1951 ᱥᱟᱞ ᱨᱮ 12 ᱢᱮ ᱨᱮ ᱢᱟᱱᱮ ᱩᱱᱠᱤᱱᱟᱜ ᱱᱚᱰᱮ ᱠᱤᱱ ᱜᱩᱨ ᱮᱱᱟ, ᱵᱚᱸᱜᱟ ᱛᱟᱞᱟᱭᱮᱱᱟ ᱠᱤᱱ᱾ ᱤᱱᱟᱹ ᱛᱟᱭᱚᱢ ᱜᱮ ᱟᱨ ᱢᱤᱫᱴᱤᱡ ᱵᱟᱝᱞᱟᱛᱮ ᱥᱩᱱᱤᱛᱤ ᱪᱚᱴᱴᱳᱨᱟᱡᱽ, ᱥᱩᱱᱤᱛ ᱵᱷᱳᱣᱢᱤᱠ ᱤᱭᱟᱹ ᱫᱟᱨᱟᱭ ᱛᱮ ᱚᱸᱰᱮ 1951 ᱨᱮᱜᱮ ᱡᱩᱱ ᱢᱟᱹᱦᱱᱟᱹ ᱨᱮ ᱚᱱᱟ ᱟᱨ ᱢᱤᱫᱴᱤᱡ ᱩᱪᱷᱟᱹᱱ ᱮᱱᱟ᱾ ᱠᱟᱛᱷᱟ ᱫᱚ ᱱᱚᱜᱼᱚ ᱱᱚᱝᱠᱟ ᱪᱟᱞᱟᱣ ᱮᱱᱟ, ᱱᱚᱝᱠᱟ ᱢᱟᱱᱮ ᱩᱭᱦᱟᱹᱨ ᱛᱟᱹᱠᱤᱱ᱾ ᱟᱫᱚ ᱟᱹᱠᱤᱱᱟᱜ ᱫᱚ ᱚᱱᱟ ᱞᱟᱥᱴ ᱡᱟᱦᱟᱸ ᱢᱟᱱᱮ ᱛᱷᱟᱨᱰ ᱢᱟᱱᱮ ᱩᱪᱷᱟᱹᱱ, ᱚᱱᱟ ᱫᱚ ᱵᱟᱹᱠᱤᱱ ᱧᱮᱞ ᱫᱟᱲᱮᱭᱟᱜᱼᱟ᱾ ᱢᱤᱫ ᱪᱟᱸᱫᱚ ᱛᱟᱭᱚᱢ ᱜᱮ ᱩᱱᱤ ᱫᱚ ᱯᱨᱟᱭ 97 ᱥᱟᱞ ᱞᱮᱠᱟᱭ ᱵᱟᱧᱪᱟᱣ ᱞᱮᱱᱟ᱾ ᱪᱮᱠᱟᱛᱮ 1854 ᱨᱮᱠᱤᱱ ᱡᱚᱱᱢᱚ ᱞᱮᱱᱟ ᱟᱨ 1951 ᱨᱮ ᱩᱱᱠᱤᱱ ᱫᱚ ᱢᱮ ᱢᱟᱹᱦᱱᱟᱹ ᱠᱤᱱ ᱵᱚᱸᱜᱟ ᱛᱟᱞᱟᱭᱮᱱᱟ᱾ ᱟᱫᱚ ᱱᱚᱜᱼᱚ ᱱᱚᱝᱠᱟᱱ ᱧᱩᱛᱩᱢᱟᱱ ᱥᱮ ᱢᱟᱹᱱᱟᱱ ᱜᱟᱹᱠᱷᱩᱲᱟᱱ ᱜᱚᱢᱠᱮ ᱥᱮ ᱢᱚᱦᱟᱱ ᱦᱚᱲ ᱟᱵᱚ ᱛᱟᱞᱟ ᱨᱮᱠᱚ ᱛᱟᱦᱮᱸ ᱠᱟᱱᱟ᱾ ᱩᱱᱠᱩᱣᱟᱜ ᱜᱟᱱ ᱜᱚᱪᱚᱨ ᱨᱮ ᱟᱫᱚ ᱚᱱᱮ ᱡᱮ ᱚᱱᱟ ᱚᱠᱛᱚ ᱫᱚ ᱟᱵᱚᱣᱟᱜ ᱢᱟ ᱚᱞ ᱠᱚ ᱵᱟᱭ ᱛᱟᱦᱮᱸ ᱠᱟᱱᱟ, ᱛᱟ ᱞᱩᱛᱩᱨ ᱞᱩᱛᱩᱨ ᱛᱮᱜᱮ ᱚᱱᱟ ᱠᱟᱹᱦᱱᱤ ᱠᱚ, ᱠᱩᱫᱩᱢ ᱠᱚ, ᱡᱟᱦᱟᱸ ᱛᱤᱱᱟᱹᱜ ᱜᱚᱫᱽᱫᱚ ᱯᱚᱫᱽᱫᱚ, ᱡᱚᱛᱚ ᱨᱚᱠᱚᱢᱟᱜ ᱜᱮ ᱱᱤᱡᱮ ᱱᱤᱡᱮ ᱛᱮᱜᱮ ᱚᱱᱮ ᱚᱱᱠᱟ ᱢᱟᱲᱟᱝ ᱫᱚ ᱠᱟᱛᱷᱟ ᱠᱟᱹᱦᱱᱤ ᱠᱚᱨᱮ ᱜᱮ ᱛᱟᱦᱮᱸ ᱠᱟᱱᱟ᱾ ᱛᱟᱭᱚᱢ ᱛᱮᱫᱚ ᱠᱟᱹᱡ ᱠᱟᱹᱡ ᱛᱮ ᱵᱟᱝᱞᱟ ᱚᱠᱷᱚᱨ ᱥᱮ ᱚᱱᱟ ᱫᱚ ᱟᱨᱦᱚᱸ ᱵᱟᱝᱞᱟ ᱦᱚᱨᱚᱯ ᱛᱮᱜᱮ ᱚᱱᱟ ᱪᱷᱟᱯᱟ ᱥᱚᱫᱚᱨ ᱮᱱᱟ᱾